এখন সরকার পরিবর্তন হয়েছে, আর ওই জন্য সরকার বলছে যে গরু নিয়ে যাওয়া যাবে না। কি ঘটনাটা কি হলো? আরে, বিয়ে বাড়ি আমরা, এরা আমাদের যৌতুক লাগে। হ্যাঁ। দিয়ে এরা আমাদেরকে গাড়ি লিখতে দিবে নি। আচ্ছা, তারা নিয়ে যেতে দিবে না? হ্যাঁ, এরা আমরা বাড়ি ফেরত নিয়ে যাবো, বাড়িতে রেখে আবার আমরা যাবো। আচ্ছা, মানে এটা যৌতুক দিতে যাচ্ছিলেন? যৌতুক দিতে। পুলিশ গিয়েছে? হ্যাঁ, হ্যাঁ। কোথায় এটা? এই যে, এই যে সামনে। আপনি কোথেকে নিয়ে এসেছিলেন, কোথেকে? আমরা মুড়াঘাটি থেকে। মুড়াঘাটি থেকে। আর নিয়ে যেতেন কোথায়? এই, তেঁতুলিয়া বামনদা। তেঁতুলিয়া বামনদা। আচ্ছা, এখন আর নিয়ে যেতে দিচ্ছে না? না, না। গাড়ি নিয়ে চলে যাচ্ছে? হ্যাঁ, হ্যাঁ। কি নাম আপনার? আমার নাম লক্ষ্মণ হেমব্রম। কটা গরু আছে? দুটো। আমাদের যৌতুক লাগে না, বিয়ে বাড়িতে। কি কারণে নিয়ে যেতে দিচ্ছে না, কি বললো? মানে, এখন সরকার পরিবর্তন হয়েছে, আর ওই জন্য সরকার বলছে যে গরু নিয়ে যাওয়া যাবে না। ᱡᱚᱦᱟᱨ, ᱤᱯᱤᱞ ᱤᱭᱩᱴᱤᱭᱩᱵ ᱨᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ᱾ ᱦᱮᱸ, ᱥᱩᱠ ᱟᱨ ᱫᱩᱠ ᱨᱮᱭᱟᱜ ᱠᱟᱛᱷᱟ ᱛᱮᱦᱮᱧ ᱫᱚᱵᱚᱱ ᱞᱟᱹᱭᱟᱵᱚᱱ᱾ ᱥᱩᱠ ᱨᱮᱭᱟᱜ ᱠᱟᱛᱷᱟ ᱫᱚ ᱦᱩᱭᱩᱜ ᱠᱟᱱᱟ ᱱᱚᱣᱟ ᱜᱮ ᱡᱮ ᱱᱚᱜᱼᱚᱭ, ᱟᱹᱰᱤ ᱱᱟᱯᱟᱭ ᱡᱮ ᱡᱚᱛᱚ ᱦᱚᱲᱟᱜ ᱠᱷᱩᱥᱤ ᱨᱟᱹᱥᱠᱟᱹ ᱛᱮ ᱱᱟᱯᱟᱭ ᱜᱮ ᱱᱚᱣᱟ ᱟᱵᱚᱣᱟᱜ ᱨᱟᱡᱽᱡᱚ ᱨᱮ ᱱᱟᱣᱟ ᱥᱚᱨᱠᱟᱨ ᱜᱚᱴᱷᱚᱱ ᱦᱩᱭᱱᱟ, ᱟᱹᱰᱤ ᱵᱮᱥ᱾ ᱥᱟᱶ ᱥᱟᱶᱛᱮ ᱟᱹᱰᱤ ᱱᱟᱯᱟᱭ ᱱᱟᱯᱟᱭ ᱯᱨᱚᱠᱚᱞᱯᱚ ᱠᱚᱭ ᱟᱹᱜᱩᱭᱮᱫᱟ, ᱟᱹᱰᱤ ᱱᱟᱯᱟᱭᱟ᱾ ᱚᱱᱟ ᱠᱚ ᱛᱟᱞᱟ ᱨᱮᱜᱮ ᱫᱩᱠ ᱨᱮᱭᱟᱜ ᱠᱟᱛᱷᱟ ᱦᱩᱭᱩᱜ ᱠᱟᱱᱟ ᱡᱮ ᱠᱤᱪᱷᱩ ᱠᱤᱪᱷᱩ ᱯᱨᱚᱠᱚᱞᱯᱚ ᱨᱮᱫᱚ ᱟᱵᱚ ᱦᱚᱸᱵᱚᱱ ᱯᱤᱥᱟᱹᱜ ᱟᱵᱚᱱ, ᱪᱟᱹᱠᱨᱤ ᱯᱤᱥᱟᱹᱣ ᱞᱮᱠᱟ᱾ ᱡᱟᱦᱟᱸ ᱞᱮᱠᱟ ᱟᱯᱮ ᱡᱚᱛᱚ ᱦᱚᱲ ᱯᱮ ᱵᱟᱲᱟᱭᱟᱯᱮ, ᱱᱤᱛᱚᱜ ᱥᱳᱥᱟᱞ ᱢᱤᱰᱤᱭᱟ ᱨᱮ ᱜᱩᱨᱞᱟᱹᱜ ᱠᱟᱱᱟ, ᱡᱷᱟᱲᱜᱨᱟᱢ ᱨᱮᱭᱟᱝ ᱥᱟᱠᱨᱟᱭᱮᱞ ᱮᱨᱤᱭᱟ ᱨᱮ ᱱᱚᱝᱠᱟ ᱢᱤᱫᱴᱮᱡ ᱜᱷᱚᱴᱚᱱᱟ ᱜᱷᱚᱴᱟᱣ ᱮᱱᱟ᱾ ᱱᱚᱜᱼᱚᱭ ᱵᱟᱯᱞᱟ ᱠᱟᱛᱮᱫ ᱚᱱᱛᱮ ᱨᱮ ᱵᱟᱨᱮ ᱤᱛᱟᱹᱫ ᱨᱮᱭᱟᱝ ᱢᱤᱫᱴᱮᱡ ᱯᱨᱚᱛᱷᱟ ᱮᱠᱷᱚᱱᱳ ᱢᱮᱱᱟᱜ ᱜᱮᱭᱟ᱾ ᱛᱚ ᱴᱚᱴᱷᱟ ᱴᱚᱴᱷᱟ ᱨᱮ ᱱᱚᱝᱠᱟᱱᱟᱜ ᱟᱭᱢᱟ ᱯᱨᱚᱛᱷᱟ ᱜᱮ ᱢᱮᱱᱟᱜᱼᱟ, ᱵᱟᱝ ᱫᱚ ᱵᱟᱝ ᱠᱟᱱᱟ᱾ ᱛᱚ ᱵᱟᱨᱮ ᱤᱛᱟᱹᱫ ᱨᱮ ᱡᱟᱦᱟᱸ ᱯᱨᱚᱛᱷᱟ ᱠᱟᱱᱟ, ᱚᱱᱟ ᱯᱨᱚᱛᱷᱟ ᱨᱮᱫᱚ ᱱᱚᱝᱠᱟ ᱡᱮ ᱢᱮᱱᱛᱮ ᱟᱵᱚᱨᱮᱱ ᱠᱟᱹᱴᱤᱡ ᱠᱟᱹᱴᱤᱡ ᱱᱩᱠᱩ ᱰᱟᱹᱝᱨᱤ ᱠᱚᱠᱚ ᱮᱢᱚᱜ ᱟᱠᱚ᱾ ᱛᱚ ᱩᱱᱠᱩ ᱠᱚ ᱤᱫᱤᱭᱮᱫ ᱠᱚ ᱛᱟᱦᱮᱸᱫ ᱜᱟᱹᱰᱤ ᱛᱮ, ᱜᱟᱹᱰᱤ ᱛᱮ ᱤᱫᱤ ᱥᱚᱢᱚᱭ ᱨᱟᱥᱛᱟ ᱨᱮ ᱯᱩᱞᱤᱥ ᱠᱚ ᱟᱴᱚᱠ ᱠᱮᱫ ᱠᱚᱣᱟ᱾ ᱟᱴᱚᱠ ᱠᱟᱛᱮᱫ ᱩᱱᱠᱩ ᱫᱚᱠᱚ ᱮᱵᱟᱨᱮ ᱟᱠᱚᱣᱟᱜ ᱠᱟᱵᱽᱡᱟ ᱨᱮᱠᱚ ᱦᱟᱛᱟᱣ ᱠᱮᱫ ᱠᱚᱣᱟ ᱟᱨ ᱵᱟᱝ ᱠᱚ ᱤᱫᱤ ᱦᱚᱪᱚᱣᱟᱫ ᱠᱚᱣᱟ ᱠᱚ᱾ ᱦᱚᱭᱛᱳ ᱚᱱᱟ ᱥᱟᱶᱛᱮ ᱠᱤᱪᱷᱩ ᱱᱚᱝᱠᱟ ᱢᱤᱫ ᱜᱷᱟᱹᱲᱤᱡ ᱞᱟᱹᱜᱤᱫ ᱡᱟᱦᱟᱱᱟᱜ ᱜᱮ ᱚᱯᱚᱫᱚᱥᱛᱷᱚ ᱠᱤᱝᱵᱟ ᱥᱟᱢᱛᱷᱤᱝ ᱠᱤᱪᱷᱩ ᱮᱠᱴᱟ ᱦᱩᱭ ᱠᱟᱱᱟ᱾ ᱛᱚ ᱱᱚᱣᱟ ᱫᱚ ᱢᱤᱫ ᱠᱟᱛᱷᱟ ᱛᱮ ᱵᱩᱡᱽ ᱛᱟᱵᱚᱱ ᱯᱮ ᱡᱮ ᱫᱷᱤᱨᱮ ᱫᱷᱤᱨᱮ ᱛᱮ ᱱᱚᱝᱠᱟᱱᱟᱜ ᱡᱟᱦᱟᱸ ᱟᱵᱚᱣᱟᱜ ᱠᱟᱞᱪᱟᱨ ᱠᱚ ᱢᱮᱱᱟᱜᱼᱟ, ᱚᱱᱟ ᱠᱟᱞᱪᱟᱨ ᱠᱚ ᱪᱮᱛᱟᱱ ᱨᱮ ᱢᱤᱫᱴᱮᱱ ᱯᱨᱚᱵᱷᱟᱵᱽ ᱦᱤᱡᱩᱜ ᱠᱟᱱᱟ᱾ ᱫᱷᱤᱨᱮ ᱫᱷᱤᱨᱮ ᱱᱚᱝᱠᱟᱱᱟᱜ ᱢᱤᱫᱴᱮᱱ ᱯᱨᱚᱵᱷᱟᱵᱽ ᱦᱤᱡᱩᱜᱼᱟ, ᱡᱮᱦᱮᱛᱩ ᱡᱤᱵᱽᱼᱡᱤᱭᱟᱹᱞᱤ ᱪᱮᱛᱟᱱ ᱨᱮ ᱟᱹᱰᱤ ᱞᱟᱹᱴᱩ ᱢᱤᱫᱴᱮᱡ ᱱᱚᱣᱟ ᱤᱭᱟᱹ ᱦᱮᱡ ᱟᱠᱟᱱᱟ ᱦᱟᱸᱜ, ᱡᱟᱦᱟᱸ ᱠᱚ ᱢᱮᱛᱟᱜ ᱠᱟᱱᱟ ᱠᱚ ᱟᱭᱤᱱ ᱠᱟᱹᱱᱩᱱ ᱦᱤᱡᱩᱜ ᱠᱟᱱᱟ᱾ ᱟᱨ ᱱᱤᱛᱚᱜ ᱥᱤᱢ, ᱥᱩᱠᱨᱤ, ᱢᱮᱨᱚᱢ ᱦᱚᱸ ᱵᱟᱵᱚᱱ ᱤᱫᱤ ᱫᱟᱲᱮᱭᱟᱠᱚᱣᱟ᱾ ᱡᱩᱫᱤ ᱵᱚᱱ ᱤᱫᱤ ᱠᱚᱣᱟ ᱵᱚᱱ, ᱱᱚᱜᱼᱚᱭ ᱡᱚᱠᱷᱚᱱ ᱵᱟᱯᱞᱟ ᱵᱚᱱ ᱪᱟᱞᱟᱜ ᱟᱵᱚᱱ, ᱩᱱ ᱥᱚᱢᱚᱭ ᱦᱚᱸ ᱰᱮᱨᱟ ᱵᱷᱚᱡᱽ ᱞᱟᱹᱜᱤᱫ ᱵᱚᱱ ᱤᱫᱤ ᱠᱚᱣᱟ ᱵᱚᱱ, ᱚᱱᱟ ᱨᱮᱦᱚᱸ ᱯᱨᱚᱵᱞᱮᱢ ᱦᱩᱭ ᱫᱟᱲᱮᱭᱟᱜᱼᱟ᱾ ᱜᱟᱯᱟ ᱫᱤᱱ ᱦᱤᱞᱳᱜ ᱜᱚᱡ ᱚᱲᱟᱜ, ᱵᱤᱦᱟᱹ ᱵᱟᱯᱞᱟ ᱚᱲᱟᱜ ᱥᱮ ᱟᱨᱚ ᱚᱱᱠᱟᱱᱟᱜ ᱵᱚᱸᱜᱟ ᱵᱩᱨᱩ ᱚᱲᱟᱜ ᱨᱮ ᱡᱟᱦᱟᱸᱭ ᱡᱩᱫᱤ ᱡᱤᱵᱽᱼᱡᱤᱭᱟᱹᱞᱤ ᱵᱚᱱ ᱤᱫᱤ ᱠᱚᱣᱟ ᱵᱚᱱ, ᱥᱤᱢ ᱥᱩᱠᱨᱤ, ᱚᱱᱟ ᱨᱮᱦᱚᱸ ᱯᱨᱚᱵᱞᱮᱢ ᱦᱩᱭ ᱫᱟᱲᱮᱭᱟᱜᱼᱟ᱾ ᱟᱨ ᱚᱱᱟ ᱥᱟᱶ ᱥᱟᱶᱛᱮ ᱟᱨᱚ ᱚᱥᱩᱵᱤᱫᱷᱟ ᱠᱟᱱᱟ, ᱡᱩᱫᱤ ᱡᱟᱦᱟᱸᱭ ᱜᱟᱹᱭ ᱜᱩᱯᱤ ᱠᱚᱵᱚᱱ ᱪᱟᱞᱟᱜ ᱠᱟᱱᱟ, ᱜᱟᱹᱭ ᱜᱩᱯᱤ ᱠᱟᱛᱮᱫ ᱵᱚᱱ ᱤᱫᱤᱭᱮᱫ ᱠᱚᱣᱟ ᱵᱚᱱ, ᱠᱚᱭᱮᱠ ᱠᱤᱞᱳᱢᱤᱴᱟᱨ ᱡᱩᱫᱤ ᱟᱵᱚ ᱜᱩᱯᱤ ᱜᱩᱯᱤ ᱛᱮᱵᱚᱱ ᱤᱫᱤ ᱠᱚᱣᱟ ᱵᱚᱱ ᱨᱟᱥᱛᱟ ᱫᱷᱟᱨᱮ ᱫᱷᱟᱨᱮ ᱛᱮ, ᱠᱤᱱᱛᱩ ᱥᱟᱵ ᱞᱮᱢᱠᱷᱟᱱᱮ ᱚᱱᱟᱨᱮ ᱟᱢ ᱦᱚᱸᱭ ᱤᱫᱤ ᱫᱟᱲᱮᱭᱟᱢᱟᱭ, ᱱᱚᱣᱟ ᱦᱚᱸ ᱦᱩᱭ ᱫᱟᱲᱮᱭᱟᱜᱼᱟ᱾ ᱛᱚ ᱱᱚᱣᱟ ᱫᱚ ᱟᱞᱚ ᱦᱩᱭᱩᱜ ᱢᱟ, ᱟᱵᱚ ᱱᱚᱣᱟ ᱜᱮᱵᱚᱱ ᱟᱥᱟᱜ ᱟᱵᱚᱱ, ᱥᱮ ᱟᱵᱚᱨᱮᱱ ᱡᱟᱦᱟᱸᱭ ᱢᱟᱱ ᱢᱟᱹᱪᱤ ᱨᱮᱠᱚ ᱫᱩᱲᱩᱵ ᱟᱠᱟᱱᱟ ᱠᱚ, ᱩᱱᱠᱩ ᱠᱚᱴᱷᱮᱱ ᱦᱚᱸ ᱱᱮᱦᱚᱨ ᱱᱚᱝᱠᱟᱱᱟᱜ ᱟᱞᱚ ᱟᱥᱟ ᱦᱩᱭᱩᱜ ᱢᱟ᱾ ᱟᱨ ᱥᱚᱡᱟᱜᱚᱜ ᱛᱟᱵᱚᱱ ᱯᱮ, ᱥᱚᱡᱟᱜᱽ ᱠᱟᱛᱮᱫ ᱱᱚᱣᱟ ᱠᱚ ᱡᱤᱱᱤᱥ ᱡᱟᱛᱮ ᱟᱞᱚ ᱦᱩᱭᱩᱜ, ᱚᱱᱟ ᱧᱮᱞ ᱴᱷᱟᱹᱣᱠᱟᱹᱭ ᱛᱟᱵᱚᱱ ᱯᱮ᱾ ᱟᱨ ᱡᱩᱫᱤ ᱱᱚᱝᱠᱟ ᱜᱮ ᱦᱩᱭ ᱛᱮᱜᱮ ᱛᱟᱦᱮᱱᱟ, ᱛᱟᱦᱚᱞᱮ ᱠᱷᱟᱡ ᱥᱟᱱᱛᱟᱲ ᱠᱚᱣᱟᱜ ᱡᱟᱦᱟᱸ ᱟᱫᱤ ᱠᱟᱞᱪᱟᱨ ᱠᱟᱱᱟ, ᱥᱮ ᱠᱷᱮᱨᱣᱟᱞ ᱠᱚᱣᱟᱜ ᱟᱫᱤ ᱠᱟᱞᱪᱟᱨ ᱡᱟᱦᱟᱸ ᱠᱟᱱᱟ, ᱚᱱᱟ ᱠᱚ ᱠᱟᱞᱪᱟᱨ ᱫᱚ ᱫᱷᱤᱨᱮ ᱫᱷᱤᱨᱮ ᱛᱮ ᱵᱤᱞᱩᱯᱛᱚᱜᱼᱟ, ᱪᱟᱵᱟᱜᱼᱟ᱾ ᱟᱨ ᱟᱵᱚ ᱢᱤᱫᱴᱮᱡ ᱮᱢᱚᱱ ᱠᱟᱞᱪᱟᱨ ᱨᱮᱵᱚᱱ ᱪᱟᱞᱟᱜᱼᱟ, ᱡᱟᱦᱟᱸ ᱠᱟᱞᱪᱟᱨ ᱫᱚ ᱤᱧ ᱫᱚ ᱵᱟᱹᱧ ᱞᱟᱹᱭᱫᱟ, ᱟᱯᱮ ᱫᱚᱯᱮ ᱵᱩᱡᱽ ᱧᱟᱢ ᱫᱟᱲᱮᱭᱟᱜ ᱠᱟᱱᱟ ᱯᱮ, ᱡᱟᱦᱟᱸ ᱫᱚ ᱢᱮᱛᱟᱜ ᱠᱟᱱᱟ ᱠᱚ ᱚᱱᱮ ᱚᱱᱟ ᱵᱟᱵᱮᱨ, ᱦᱚᱴᱚᱜ ᱨᱮ ᱡᱟᱦᱟᱸ ᱵᱟᱵᱮᱨ, ᱯᱩᱲ ᱵᱟᱵᱮᱨ ᱟᱛᱮᱫ ᱢᱤᱫᱴᱮᱡ ᱠᱟᱞᱪᱟᱨ ᱛᱟᱦᱮᱱᱟ, ᱚᱱᱟ ᱠᱟᱞᱪᱟᱨ ᱨᱮ ᱥᱮᱴᱮᱨᱚᱜ ᱦᱩᱭᱩᱜ ᱛᱟᱵᱚᱱᱟ᱾ ᱛᱚ ᱱᱚᱜᱼᱚᱭ ᱱᱚᱣᱟ ᱠᱚ ᱵᱩᱡᱽ ᱛᱟᱵᱚᱱ ᱯᱮ, ᱟᱨ ᱪᱮᱫ ᱞᱮᱠᱟ ᱠᱟᱛᱮᱫ ᱨᱚᱠᱠᱷᱟᱜᱼᱟ, ᱚᱱᱟ ᱞᱟᱹᱜᱤᱫ ᱟᱯᱮ ᱡᱚᱛᱚ ᱦᱚᱲ ᱛᱟᱦᱮᱱ ᱛᱟᱵᱚᱱ ᱯᱮ᱾ ᱟᱨ ᱥᱟᱶ ᱥᱟᱶᱛᱮ ᱡᱩᱫᱤ ᱡᱟᱦᱟᱸ ᱞᱮᱠᱟ ᱡᱟᱦᱟᱸ ᱡᱟᱭᱜᱟ ᱨᱮᱜᱮ ᱡᱟᱦᱟᱱᱟᱜ ᱥᱩᱵᱤᱫᱷᱟ ᱚᱥᱩᱵᱤᱫᱷᱟ ᱥᱤᱨᱡᱟᱹᱜᱼᱟ, ᱚᱱᱟᱨᱮ ᱡᱷᱚᱛᱚ ᱦᱚᱲ ᱜᱚᱲᱚᱜ ᱛᱟᱵᱚᱱ ᱯᱮ᱾ ᱱᱚᱣᱟ ᱜᱮ ᱢᱟᱨᱟᱝ ᱠᱟᱛᱷᱟ ᱠᱟᱱᱟ᱾ ᱟᱨ ᱚᱱᱟ ᱥᱟᱶ ᱥᱟᱶᱛᱮ ᱱᱮᱥ ᱱᱚᱜᱼᱚᱭ ᱦᱩᱞ ᱢᱟᱦᱟ ᱦᱚᱸ ᱥᱮᱴᱮᱨᱚᱜ ᱠᱟᱱᱟ, ᱯᱟᱪᱮᱫ ᱫᱚ ᱦᱩᱞ ᱢᱟᱦᱟ ᱨᱮᱭᱟᱝ ᱦᱚᱸ ᱟᱭᱢᱟ ᱯᱚᱨᱤᱵᱚᱨᱛᱚᱱ ᱦᱩᱭᱩᱜᱼᱟ ᱦᱟᱸᱜ᱾ ᱛᱚ ᱚᱱᱟ ᱠᱚᱫᱚ ᱠᱟᱹᱴᱤᱡ ᱪᱩᱞᱩᱝ ᱧᱮᱞ ᱦᱩᱭᱩᱜ ᱠᱟᱱᱟ, ᱵᱟᱹᱠᱤ ᱠᱚᱣᱟᱜ ᱪᱮᱫ ᱞᱮᱠᱟ ᱯᱨᱳᱜᱨᱟᱢ ᱠᱚ ᱦᱩᱭᱩᱜ ᱠᱟᱱᱟ, ᱚᱱᱟ ᱯᱨᱳᱜᱨᱟᱢ ᱠᱚ ᱛᱟᱞᱟ ᱨᱮᱜᱮ ᱵᱩᱡᱽ ᱧᱟᱢᱚᱜᱼᱟ ᱱᱚᱣᱟ ᱟᱵᱚᱣᱟᱜ ᱯᱚᱥᱪᱤᱢ ᱵᱟᱝᱞᱟ ᱨᱮᱦᱚᱸ ᱪᱮᱫ ᱞᱮᱠᱟ ᱠᱟᱛᱮᱫ ᱟᱵᱚ ᱦᱩᱞ ᱢᱟᱦᱟ ᱵᱚᱱ ᱢᱟᱱᱟᱣ ᱫᱟᱲᱮᱭᱟᱜᱼᱟ ᱢᱮᱱᱛᱮ᱾ ᱢᱟ ᱛᱚᱵᱮ ᱧᱮᱞ ᱛᱟᱵᱚᱱ ᱯᱮ, ᱵᱩᱡᱽ ᱛᱟᱵᱚᱱ ᱯᱮ᱾ ᱠᱩᱠᱞᱤ ᱠᱚ ᱡᱟᱦᱟᱸ ᱛᱟᱦᱮᱱ ᱠᱟᱱᱟ, ᱱᱚᱣᱟ ᱠᱩᱠᱞᱤ ᱠᱚᱫᱚ ᱢᱚᱱᱮ ᱨᱮ ᱫᱚᱦᱚᱭ ᱛᱟᱵᱚᱱ ᱯᱮ᱾ ᱟᱨ ᱫᱚᱦᱚ ᱠᱟᱛᱮᱫ ᱵᱟᱝ ᱵᱟᱲᱟᱭᱟ ᱪᱮᱫ ᱯᱮ ᱪᱤᱠᱟᱹᱭᱟ᱾ ᱡᱚᱛᱚ ᱦᱚᱲ ᱜᱮ ᱥᱤᱠᱷᱱᱟᱹᱛ ᱦᱚᱲ ᱠᱟᱱ ᱛᱟᱵᱚᱱᱟᱯᱮ᱾ ᱟᱯᱱᱟᱨ ᱦᱚᱲ ᱫᱚ ᱪᱮᱫ ᱮᱢ ᱞᱟᱹᱭᱟ? ᱟᱯᱱᱟᱨ ᱦᱚᱲ ᱫᱚ ᱞᱟᱹᱭ ᱠᱟᱛᱷᱟ ᱠᱟᱱᱟ, ᱟᱨ ᱡᱟᱦᱟᱸ ᱜᱷᱚᱴᱚᱱᱟ ᱜᱷᱚᱴᱟᱣ ᱠᱟᱱᱟ, ᱚᱱᱟ ᱠᱟᱛᱷᱟ ᱟᱯᱮ ᱠᱚᱴᱷᱮᱱ ᱟᱹᱜᱩ ᱥᱚᱫᱚᱨ ᱨᱮᱭᱟᱜ ᱠᱟᱛᱷᱟ ᱠᱟᱱᱟ᱾ ᱢᱟ ᱛᱚᱵᱮ ᱡᱚᱛᱚ ᱠᱚᱜᱮ ᱥᱟᱱᱟᱢ ᱠᱚ ᱡᱚᱦᱟᱨ᱾